Cycle, motorcycle, computer, tractor, helicopter, revolver, machine gun, dynamo, transistor, ᱡᱟᱦᱟᱱᱟᱜ ᱜᱮᱢ ᱧᱩᱢ, ᱡᱚᱛᱚ ᱜᱮ ᱵᱷᱟᱨᱚᱛ ᱫᱤᱥᱚᱢ ᱨᱮᱱ ᱠᱷᱚᱱ ᱵᱟᱦᱨᱮ ᱨᱮᱱ ᱠᱚ ᱵᱮᱱᱟᱣ ᱟᱠᱟᱜᱼᱟ, ᱡᱟᱦᱟᱸ ᱨᱮᱫᱚ ᱥᱚᱨᱚᱥᱚᱛᱤ ᱯᱩᱡᱟᱹ ᱵᱟᱠᱚ ᱢᱟᱱᱟᱣ ᱛᱟᱦᱮᱱᱟ, ᱱᱟᱥᱮ ᱦᱚᱸ ᱥᱚᱨᱚᱥᱚᱛᱤ ᱫᱚ ᱵᱟᱠᱚ ᱵᱚᱸᱜᱟᱣᱟᱭ ᱛᱟᱦᱮᱱᱟ᱾ ᱢᱮᱱᱠᱷᱟᱱ ᱩᱱᱠᱩ ᱜᱮ ᱩᱱᱟᱹᱜ ᱩᱱᱟᱹᱜ ᱵᱩᱫᱽᱫᱷᱤ ᱛᱮ ᱚᱱᱟ ᱠᱚ ᱡᱤᱱᱤᱥ ᱠᱚ ᱵᱮᱱᱟᱣ ᱠᱮᱜᱼᱟ, ᱢᱮᱱᱠᱷᱟᱱ ᱵᱷᱟᱨᱚᱛ ᱨᱮᱱ ᱜᱮ ᱵᱟᱠᱚ ᱵᱮᱱᱟᱣ ᱫᱟᱲᱮᱭᱟᱫᱟ᱾ ᱟᱨ ᱵᱤᱪᱠᱚᱢ ᱵᱷᱟᱨᱚᱛ ᱨᱮᱢᱟ ᱟᱹᱰᱤ ᱫᱤᱱ ᱠᱷᱚᱱ ᱥᱚᱨᱚᱥᱚᱛᱤ ᱯᱩᱡᱟᱹ ᱟᱹᱰᱤ ᱡᱟᱹᱥᱛᱤ ᱠᱚ ᱢᱟᱱᱟᱣᱮᱫ, ᱢᱮᱱᱮᱫᱼᱟ ᱠᱚ, "ᱦᱮ ᱥᱚᱨᱚᱥᱚᱛᱤ ᱢᱟᱛᱟ, ᱵᱩᱫᱽᱫᱷᱤ ᱤᱢᱟᱹᱧ ᱢᱮ, ᱜᱮᱭᱟᱱ ᱤᱢᱟᱹᱧ ᱢᱮ᱾" ᱢᱮᱱᱠᱷᱟᱱ ᱩᱠᱩᱨ ᱛᱤᱱᱟᱹᱜ ᱵᱩᱫᱽᱫᱷᱤ ᱮᱢᱟᱜ ᱠᱚᱣᱟ ᱱᱚᱰᱮᱱ ᱠᱚᱫᱚ? ᱵᱤᱪᱠᱚᱢ ᱩᱱᱠᱩ ᱵᱟᱦᱨᱮ ᱨᱮᱱ ᱦᱚᱲ ᱡᱟᱦᱟᱸᱭ ᱥᱚᱨᱚᱥᱚᱛᱤ ᱵᱟᱠᱚ ᱵᱚᱸᱜᱟᱣᱟᱭ ᱠᱟᱱᱟ, ᱩᱱᱠᱩ ᱠᱷᱚᱱ ᱦᱚᱸ ᱵᱩᱫᱽᱫᱷᱤ ᱛᱮ ᱱᱩᱭᱮ ᱠᱷᱟᱴᱚ ᱠᱮᱫ ᱠᱚᱣᱟ᱾ ᱢᱟᱱᱮ ᱱᱚᱣᱟ ᱛᱮ ᱯᱩᱨᱟᱹᱯᱩᱨᱤ ᱵᱟᱰᱟᱭᱚᱜ ᱠᱟᱱᱟ ᱡᱮ ᱵᱩᱫᱽᱫᱷᱤ ᱫᱚ ᱥᱚᱨᱚᱥᱚᱛᱤ ᱯᱩᱡᱟᱹ ᱛᱮᱫᱚ ᱵᱟᱝ ᱦᱩᱭᱩᱜ ᱛᱟᱦᱮᱱᱟ, ᱚᱱᱟ ᱫᱚ ᱠᱩᱨᱩᱢᱩᱴᱩ ᱛᱮᱜᱮ ᱦᱩᱭᱩᱜ ᱛᱟᱦᱮᱱᱟ᱾ ᱛᱚᱵᱮ ᱪᱮᱫ ᱮᱢ ᱪᱷᱩᱴᱟᱹᱣ ᱟᱠᱟᱱᱟ ᱟᱹᱫᱤᱢ ᱱᱚᱣᱟ ᱥᱚᱨᱚᱥᱚᱛᱤ ᱯᱩᱡᱟᱹ ᱢᱟᱱᱟᱣ, ᱡᱟᱦᱟᱸᱛᱮ ᱟᱢᱟᱜ ᱟᱹᱨᱤᱪᱟᱹᱞᱤ ᱦᱚᱸ ᱵᱟᱹᱲᱤᱡᱚᱜ ᱠᱟᱱᱟ ᱟᱨ ᱟᱹᱠᱤᱞ ᱜᱮᱭᱟᱱ ᱵᱩᱫᱽᱫᱷᱤ ᱦᱚᱸ ᱵᱟᱢ ᱧᱟᱢᱮᱜᱼᱟ? ᱡᱩᱫᱤ ᱥᱚᱨᱚᱥᱚᱛᱤ ᱯᱩᱡᱟᱹ ᱛᱮᱜᱮ ᱜᱮᱭᱟᱱ ᱧᱟᱢᱚᱜᱼᱟ, ᱵᱩᱫᱽᱫᱷᱤ ᱧᱟᱢᱚᱜᱼᱟ, ᱟᱹᱠᱤᱞ ᱧᱟᱢᱚᱜᱼᱟ, ᱛᱚᱵᱮ ᱩᱱᱠᱩ ᱠᱚ ᱦᱚᱲ ᱦᱚᱸ ᱪᱟᱹᱠᱨᱤ ᱠᱚ ᱧᱟᱢ ᱠᱮᱭᱟ ᱡᱟᱦᱟᱸᱭ ᱫᱚ ᱵᱟᱠᱚ ᱚᱞ ᱯᱟᱲᱦᱟᱣ ᱟᱠᱟᱱᱟ᱾ ᱩᱱᱠᱩ ᱠᱚ ᱦᱚᱲ ᱦᱚᱸ ᱰᱚᱠᱴᱚᱨ, ᱤᱧᱡᱤᱱᱤᱭᱟᱨ, ᱣᱟᱹᱠᱤᱞ ᱥᱮ ᱴᱤᱪᱟᱨ ᱠᱚ ᱛᱟᱦᱮᱸ ᱠᱚᱜᱼᱟ ᱡᱟᱦᱟᱸᱭ ᱫᱚ ᱵᱟᱠᱚ ᱚᱞ ᱯᱟᱲᱦᱟᱣ ᱟᱠᱟᱱᱟ᱾ ᱢᱮᱱᱠᱷᱟᱱ ᱡᱟᱦᱟᱸᱭ ᱠᱚ ᱚᱞ ᱯᱟᱲᱦᱟᱜ ᱠᱟᱱᱟ, ᱡᱟᱦᱟᱸᱭ ᱠᱚ ᱠᱩᱨᱩᱢᱩᱴᱩᱭᱮᱫᱼᱟ, ᱩᱱᱠᱩ ᱜᱮ ᱪᱟᱹᱠᱨᱤ ᱠᱚᱦᱚᱸ ᱠᱚ ᱧᱟᱢᱮᱜᱼᱟ ᱟᱨ ᱩᱱᱠᱩ ᱠᱚᱜᱮ ᱦᱟᱸᱜ ᱰᱚᱠᱴᱚᱨ, ᱤᱧᱡᱤᱱᱤᱭᱟᱨ, ᱣᱟᱹᱠᱤᱞ ᱥᱮ ᱴᱤᱪᱟᱨ ᱠᱚᱦᱚᱸ ᱢᱮᱱᱟᱜ ᱠᱚᱣᱟ᱾ ᱢᱮᱱᱠᱷᱟᱱ ᱡᱩᱫᱤ ᱟᱵᱚ ᱵᱚᱱ ᱧᱮᱞ ᱞᱮᱠᱚ ᱠᱷᱟᱱ, ᱪᱟᱦᱮ ᱵᱟᱡᱟᱨ ᱨᱮ, ᱪᱟᱦᱮ ᱫᱮᱦᱟᱛ ᱨᱮ, ᱡᱚᱛᱚ ᱜᱮ ᱦᱟᱸᱜ ᱡᱟᱦᱟᱸᱭ ᱯᱟᱲᱦᱟᱣ ᱟᱠᱟᱱ, ᱪᱟᱦᱮ ᱵᱟᱭ ᱯᱟᱲᱦᱟᱣ ᱟᱠᱟᱱ, ᱵᱟᱱᱟᱨ ᱜᱮ ᱦᱟᱸᱜ ᱥᱚᱢᱟᱱ ᱵᱷᱟᱵᱽᱛᱮ, ᱥᱚᱢᱟᱱ ᱢᱚᱱᱮ ᱠᱟᱛᱮ, ᱢᱤᱫ ᱢᱚᱱᱮᱛᱮ ᱩᱱᱠᱤᱱ ᱦᱟᱸᱜ ᱥᱚᱨᱚᱥᱚᱛᱤ ᱠᱤᱱ ᱯᱩᱡᱟᱹᱭᱟ᱾ ᱪᱟᱦᱮ ᱩᱱᱤ ᱜᱤᱫᱽᱨᱟᱹ ᱥᱠᱩᱞᱮ ᱪᱟᱞᱟᱜ ᱠᱟᱱ, ᱪᱟᱦᱮ ᱵᱟᱭ ᱪᱟᱞᱟᱜ ᱠᱟᱱ, ᱵᱟᱱᱟ ᱦᱚᱲ ᱜᱮ ᱢᱤᱞᱟᱹᱣ ᱠᱟᱛᱮ ᱥᱚᱨᱚᱥᱚᱛᱤ ᱢᱩᱨᱛᱤ ᱠᱤᱱ ᱟᱹᱜᱩᱭᱟ ᱟᱨ ᱩᱱᱤ ᱠᱤᱱ ᱵᱚᱸᱜᱟᱣᱟᱭᱟ᱾ ᱟᱨ ᱡᱚᱛᱚ ᱦᱚᱲ ᱜᱮ ᱱᱤᱛᱚᱜ ᱛᱟᱺᱜᱤ ᱨᱮ ᱢᱮᱱᱟᱜ ᱠᱚᱣᱟ ᱡᱮ ᱥᱚᱨᱚᱥᱚᱛᱤ ᱯᱩᱡᱟᱹ ᱛᱤᱥ ᱥᱮᱴᱮᱨᱚᱜᱼᱟ᱾ ᱟᱨ ᱥᱚᱨᱚᱥᱚᱛᱤ ᱯᱩᱡᱟᱹ ᱞᱟᱹᱜᱤᱫ ᱛᱮ ᱪᱟᱸᱫᱟ ᱠᱚ ᱩᱴᱷᱟᱹᱣᱮᱫᱼᱟ ᱠᱚ, ᱟᱨ ᱩᱴᱷᱟᱹᱣ ᱠᱟᱛᱮ ᱢᱩᱨᱛᱤ ᱠᱚ ᱟᱹᱜᱩᱭᱮᱫᱮ ᱠᱟᱱᱟ ᱟᱨ ᱠᱚ ᱵᱚᱸᱜᱟᱣᱟᱭ ᱠᱟᱱᱟ ᱟᱨ ᱠᱚ ᱢᱮᱱᱮᱫᱼᱟ ᱡᱮ, "ᱜᱮᱭᱟᱱ ᱮᱢᱟᱞᱮ ᱢᱮ, ᱵᱩᱫᱽᱫᱷᱤ ᱮᱢᱟᱞᱮ ᱢᱮ", ᱚᱱᱟ ᱢᱮᱱ ᱠᱟᱛᱮ ᱠᱚ ᱵᱚᱸᱜᱟᱭᱟ᱾ ᱢᱮᱱᱠᱷᱟᱱ ᱡᱟᱦᱟᱸᱭ ᱵᱟᱠᱚ ᱚᱞ ᱯᱟᱲᱦᱟᱜ ᱠᱟᱱᱟ, ᱩᱱᱠᱩ ᱫᱚ ᱦᱟᱸᱜ ᱪᱟᱹᱠᱨᱤ ᱠᱚ ᱵᱟᱠᱚ ᱧᱟᱢᱮᱜᱼᱟ᱾ ᱟᱨ ᱵᱟᱝᱠᱷᱟᱱ ᱫᱚ ᱱᱚᱣᱟ ᱞᱮᱠᱟᱛᱮ, ᱡᱟᱦᱟᱸ ᱠᱚ ᱢᱮᱱᱮᱫ, ᱚᱱᱟ ᱞᱮᱠᱟᱛᱮ ᱡᱮ ᱩᱱᱠᱩ ᱠᱚᱦᱚᱸ ᱜᱮᱭᱟᱱ ᱟᱹᱠᱤᱞ ᱵᱩᱫᱽᱫᱷᱤ ᱠᱚ ᱧᱟᱢ ᱠᱮᱭᱟ ᱥᱮ ᱚᱞ ᱯᱟᱲᱦᱟᱣ ᱠᱚ ᱪᱮᱫ ᱠᱮᱭᱟ ᱠᱚ, ᱟᱡ ᱟᱡ ᱛᱮᱜᱮ ᱠᱚ ᱪᱮᱫ ᱠᱮᱭᱟ ᱟᱨ ᱩᱱᱠᱩ ᱠᱚᱦᱚᱸ ᱪᱟᱹᱠᱨᱤ ᱠᱚ ᱧᱟᱢ ᱠᱮᱭᱟ, ᱩᱱᱠᱩ ᱠᱚᱦᱚᱸ ᱰᱚᱠᱴᱚᱨ, ᱤᱧᱡᱤᱱᱤᱭᱟᱨ, ᱣᱟᱹᱠᱤᱞ ᱠᱚ ᱦᱩᱭ ᱠᱚᱜᱼᱟ᱾ ᱛᱚᱵᱮ ᱱᱚᱰᱮ ᱱᱤᱭᱟᱹ ᱠᱟᱛᱷᱟ ᱛᱮᱜᱮ ᱵᱟᱰᱟᱭᱚᱜ ᱠᱟᱱᱟ ᱡᱮ ᱚᱞ ᱯᱟᱲᱦᱟᱣ ᱞᱟᱹᱜᱤᱫ ᱫᱚ ᱥᱮ ᱚᱞ ᱯᱟᱲᱦᱟᱣ ᱪᱮᱫ ᱞᱟᱹᱜᱤᱫ ᱫᱚ ᱥᱮ ᱜᱮᱭᱟᱱ ᱟᱹᱠᱤᱞ ᱵᱩᱫᱽᱫᱷᱤ ᱧᱟᱢ ᱞᱟᱹᱜᱤᱫ ᱫᱚ ᱠᱩᱨᱩᱢᱩᱴᱩ ᱦᱩᱭᱩᱜᱼᱟ, ᱯᱟᱲᱦᱟᱜ ᱦᱩᱭᱩᱜᱼᱟ᱾ ᱥᱠᱩᱞ ᱪᱟᱞᱟᱜ ᱦᱩᱭᱩᱜᱼᱟ᱾ ᱥᱚᱨᱚᱥᱚᱛᱤ ᱯᱩᱡᱟᱹ ᱛᱮᱫᱚ ᱵᱟᱢ ᱧᱟᱢᱟ ᱟᱹᱠᱤᱞ ᱵᱩᱫᱽᱫᱷᱤ ᱫᱚ, ᱥᱮ ᱚᱞ ᱯᱟᱲᱦᱟᱣ ᱦᱚᱸ ᱵᱟᱢ ᱪᱮᱫᱟ, ᱱᱚᱠᱨᱤ ᱪᱟᱹᱠᱨᱤ ᱦᱚᱸ ᱵᱟᱢ ᱧᱟᱢᱟ, ᱰᱚᱠᱴᱚᱨ, ᱤᱧᱡᱤᱱᱤᱭᱟᱨ, ᱣᱟᱹᱠᱤᱞ, ᱴᱤᱪᱟᱨ ᱠᱚᱦᱚᱸ ᱵᱟᱢ ᱵᱮᱱᱟᱜᱼᱟ᱾ ᱚᱱᱟ ᱞᱟᱹᱜᱤᱫ ᱫᱚ ᱟᱢ ᱠᱩᱨᱩᱢᱩᱴᱩ ᱦᱩᱭᱩᱜ ᱛᱟᱢᱟ, ᱯᱟᱲᱦᱟᱜ ᱦᱩᱭᱩᱜ ᱛᱟᱢᱟ᱾ ᱟᱨ ᱫᱚᱥᱟᱨ ᱠᱟᱛᱷᱟ, ᱱᱚᱣᱟ ᱥᱚᱨᱚᱥᱚᱛᱤ ᱯᱩᱡᱟᱹ ᱫᱚ ᱱᱚᱰᱮ ᱵᱷᱟᱨᱚᱛ ᱨᱮᱜᱮ, ᱤᱱᱰᱤᱭᱟ ᱨᱮᱜᱮ ᱠᱚ ᱢᱟᱱᱟᱣᱮᱜᱼᱟ, ᱥᱤᱧᱚᱛ ᱫᱤᱥᱚᱢ ᱨᱮᱜᱮ ᱠᱚ ᱢᱟᱱᱟᱣᱮᱜᱼᱟ, ᱱᱚᱣᱟ ᱠᱷᱚᱱ ᱵᱟᱦᱨᱮ ᱫᱤᱥᱚᱢ ᱨᱮᱫᱚ ᱵᱟᱠᱚ ᱢᱟᱱᱟᱣᱮᱜᱼᱟ᱾ ᱡᱮᱢᱚᱱ ᱵᱨᱤᱴᱮᱱ ᱦᱩᱭᱱᱟ, ᱟᱢᱮᱨᱤᱠᱟ ᱦᱩᱭᱱᱟ, ᱡᱟᱨᱢᱟᱱᱤ, ᱯᱷᱨᱟᱱᱥ ᱦᱩᱭᱱᱟ, ᱱᱮᱫᱟᱨᱞᱮᱱᱰ ᱦᱩᱭᱱᱟ, ᱪᱟᱭᱱᱟ ᱦᱩᱭᱱᱟ, ᱯᱟᱠᱤᱥᱛᱟᱱ ᱦᱩᱭᱱᱟ, ᱵᱟᱝᱞᱟᱫᱮᱥ ᱦᱩᱭᱱᱟ, ᱟᱨᱦᱚᱸ ᱟᱹᱰᱤ ᱜᱟᱱ ᱫᱤᱥᱚᱢ, ᱡᱟᱦᱟᱸ ᱫᱚ ᱵᱷᱟᱨᱚᱛ ᱠᱷᱚᱱ, ᱤᱱᱰᱤᱭᱟ ᱠᱷᱚᱱ ᱵᱟᱦᱨᱮ ᱫᱤᱥᱚᱢ, ᱚᱱᱟ ᱠᱚᱨᱮ ᱫᱚ ᱱᱚᱣᱟ ᱠᱚᱫᱚ ᱥᱚᱨᱚᱥᱚᱛᱤ ᱯᱩᱡᱟᱹ ᱫᱚ ᱵᱟᱠᱚ ᱢᱟᱱᱟᱣ ᱛᱟᱦᱮᱱᱟ᱾ ᱥᱚᱨᱚᱥᱚᱛᱤ ᱵᱚᱸᱜᱟ ᱫᱚ ᱵᱟᱠᱚ ᱵᱚᱸᱜᱟᱣᱟᱭ ᱛᱟᱦᱮᱱᱟ, ᱥᱚᱨᱚᱥᱚᱛᱤ ᱫᱮᱵᱤ ᱫᱚ ᱵᱟᱠᱚ ᱵᱚᱸᱜᱟᱣᱟᱭ ᱛᱟᱦᱮᱱᱟ, ᱵᱟᱠᱚ ᱯᱩᱡᱟᱹᱣᱟᱭ ᱛᱟᱦᱮᱱᱟ᱾ ᱢᱮᱱᱠᱷᱟᱱ ᱡᱩᱫᱤ ᱵᱚᱱ ᱧᱮᱞ ᱞᱮᱠᱷᱟᱱ ᱡᱮ ᱱᱤᱛᱚᱜ ᱱᱚᱣᱟ ᱟᱫᱷᱩᱱᱤᱠ ᱡᱩᱜᱽ ᱨᱮ, ᱡᱟᱦᱟᱸ ᱱᱤᱛᱚᱜ ᱱᱚᱣᱟ ᱪᱟᱞᱟᱜ ᱠᱟᱱ ᱡᱟᱢᱟᱱᱟ ᱨᱮ, ᱱᱤᱛᱚᱜ ᱱᱚᱣᱟ ᱥᱚᱢᱚᱭ ᱨᱮ ᱡᱟᱦᱟᱸ ᱛᱤᱱᱟᱹᱜ ᱜᱮ ᱟᱵᱚ ᱵᱚᱱ ᱵᱮᱵᱚᱦᱟᱨ ᱫᱟ ᱢᱮᱥᱤᱱ ᱠᱚ, ᱚᱱᱟ ᱠᱚ ᱢᱮᱥᱤᱱ ᱠᱚ ᱵᱟᱦᱨᱮ ᱨᱮᱜᱮ ᱡᱟᱹᱥᱛᱤ ᱵᱮᱱᱟᱣ ᱟᱠᱟᱱᱟ, ᱱᱚᱰᱮ ᱫᱚ ᱵᱟᱝ ᱵᱮᱱᱟᱣ ᱟᱠᱟᱱᱟ, ᱤᱱᱰᱤᱭᱟ ᱨᱮᱫᱚ ᱵᱟᱝ ᱵᱮᱱᱟᱣ ᱟᱠᱟᱱᱟ᱾ ᱪᱟᱦᱮ ᱟᱵᱚ ᱠᱚᱢᱯᱤᱭᱩᱴᱟᱨ ᱵᱚᱱ ᱵᱮᱵᱚᱦᱟᱨᱮᱫ, ᱠᱚᱢᱯᱤᱭᱩᱴᱟᱨ ᱵᱚᱱ ᱢᱮᱱ, ᱪᱟᱦᱮ ᱥᱟᱭᱠᱮᱞ, ᱢᱚᱴᱚᱨ ᱥᱟᱭᱠᱮᱞ ᱵᱚᱱ ᱢᱮᱱ, ᱪᱟᱦᱮ ᱵᱚᱞ ᱵᱚᱱ ᱢᱮᱱ, ᱡᱟᱦᱟᱸ ᱛᱮ ᱟᱵᱚ ᱵᱚᱱ ᱡᱮᱨᱮᱫ ᱮᱫᱼᱟ ᱵᱚᱱ, ᱪᱟᱦᱮ ᱰᱟᱭᱱᱮᱢᱳ ᱵᱚᱱ ᱢᱮᱱ, ᱪᱟᱦᱮ ᱡᱟᱦᱟᱱᱟᱜ ᱜᱮᱵᱚᱱ ᱢᱮᱱ, ᱡᱟᱹᱥᱛᱤ ᱠᱷᱚᱱ ᱡᱟᱹᱥᱛᱤ ᱥᱟᱢᱟᱱ ᱵᱟᱦᱨᱮ ᱨᱮᱜᱮ ᱵᱮᱱᱟᱣ ᱠᱟᱱᱟ, ᱤᱱᱰᱤᱭᱟ ᱨᱮᱫᱚ, ᱵᱷᱟᱨᱚᱛ ᱨᱮᱫᱚ ᱵᱟᱝ ᱵᱮᱱᱟᱣ ᱠᱟᱱᱟ᱾ ᱛᱚᱵᱮ ᱡᱩᱫᱤ ᱵᱟᱦᱨᱮ ᱨᱮᱜᱮ ᱚᱱᱟ ᱠᱚ ᱵᱮᱱᱟᱣ ᱠᱟᱱᱟ, ᱛᱚ ᱚᱱᱟ ᱫᱚ ᱮᱱᱠᱟ ᱛᱮᱫᱚ ᱵᱟᱝ ᱵᱮᱱᱟᱜ ᱠᱟᱱᱟ, ᱜᱮᱭᱟᱱ ᱵᱩᱫᱽᱫᱷᱤ ᱟᱹᱠᱤᱞ ᱛᱮ ᱵᱮᱱᱟᱜ ᱠᱟᱱᱟ᱾ ᱛᱚᱵᱮ ᱱᱤᱭᱟᱹᱛᱮ ᱱᱚᱣᱟ ᱵᱟᱰᱟᱭᱚᱜ ᱠᱟᱱᱟ ᱡᱮ ᱜᱮᱭᱟᱱ ᱵᱩᱫᱽᱫᱷᱤ ᱟᱹᱠᱤᱞ ᱫᱚ ᱵᱚᱸᱜᱟ ᱵᱩᱨᱩ ᱛᱮ ᱦᱩᱭᱩᱜ ᱠᱟᱱᱟ, ᱯᱩᱡᱟᱹ ᱛᱮ ᱦᱩᱭᱩᱜ ᱠᱟᱱᱟ, ᱥᱚᱨᱚᱥᱚᱛᱤ ᱯᱩᱡᱟᱹ ᱛᱮ, ᱥᱮ ᱮᱱᱠᱟ ᱛᱮᱜᱮ ᱦᱩᱭᱩᱜ ᱠᱟᱱᱟ, ᱠᱩᱨᱩᱢᱩᱴᱩ ᱛᱮ ᱦᱩᱭᱩᱜ ᱠᱟᱱᱟ᱾ ᱱᱤᱦᱟᱹᱛ ᱜᱮ ᱱᱚᱰᱮ ᱵᱟᱰᱟᱭᱚᱜ ᱠᱟᱱᱟ ᱡᱮ ᱠᱩᱨᱩᱢᱩᱴᱩ ᱛᱮᱜᱮ ᱦᱩᱭᱩᱜ ᱠᱟᱱᱟ, ᱯᱩᱡᱟᱹ ᱛᱮᱫᱚ ᱵᱟᱝ ᱦᱩᱭᱩᱜ ᱠᱟᱱᱟ᱾ ᱟᱨ ᱡᱩᱫᱤ ᱯᱩᱡᱟᱹ ᱛᱮ ᱡᱩᱫᱤ ᱜᱮ ᱦᱩᱭ ᱠᱚᱜᱼᱟ, ᱛᱚᱵᱮ ᱦᱟᱸᱜ ᱵᱟᱦᱨᱮ ᱨᱮᱱ ᱫᱚ ᱵᱟᱠᱚ ᱵᱮᱱᱟᱣ ᱫᱟᱲᱮᱭᱟᱜ ᱠᱮᱭᱟ ᱩᱱᱟᱹᱜ ᱩᱱᱟᱹᱜ ᱢᱮᱥᱤᱱ ᱠᱚᱫᱚ᱾ ᱱᱚᱰᱮᱱ ᱠᱚᱜᱮ ᱠᱚ ᱵᱮᱱᱟᱣ ᱠᱮᱭᱟ, ᱪᱮᱫᱟᱜ ᱥᱮ ᱱᱚᱰᱮᱱ ᱠᱚᱫᱚ ᱵᱩᱫᱽᱫᱷᱤ ᱦᱩᱭᱩᱜ ᱞᱟᱹᱜᱤᱫ ᱛᱮ ᱥᱚᱨᱚᱥᱚᱛᱤ ᱠᱚ ᱯᱩᱡᱟᱹᱣᱟᱭ ᱠᱟᱱᱟ, ᱢᱮᱱᱠᱷᱟᱱ ᱵᱟᱦᱨᱮ ᱨᱮᱱ ᱫᱚ ᱵᱟᱠᱚ ᱯᱩᱡᱟᱹᱣᱟᱭ ᱠᱟᱱᱟ᱾ ᱛᱚᱵᱮ ᱩᱱᱠᱩᱣᱟᱜ ᱡᱩᱫᱤ ᱵᱩᱫᱽᱫᱷᱤ 50ᱴᱤ ᱵᱩᱫᱽᱫᱷᱤ ᱦᱩᱭ ᱠᱚᱜᱼᱟ, ᱛᱚ ᱱᱚᱰᱮᱱ ᱠᱚ ᱦᱚᱲᱟᱜ ᱫᱚ 1000ᱴᱤ ᱵᱩᱫᱽᱫᱷᱤ ᱦᱩᱭ ᱠᱚᱜᱼᱟ᱾ ᱢᱮᱱᱠᱷᱟᱱ ᱱᱚᱰᱮ ᱧᱮᱞᱚᱜᱚᱜ ᱠᱟᱱᱟ ᱡᱮ ᱱᱚᱰᱮᱱ ᱠᱚ ᱦᱚᱲᱟᱜ ᱡᱩᱫᱤ 50ᱴᱤ ᱵᱩᱫᱽᱫᱷᱤ ᱢᱮᱱᱟᱜᱼᱟ, ᱛᱚ ᱵᱟᱦᱨᱮ ᱨᱮᱱ ᱦᱚᱲᱟᱜ 1000ᱴᱤ ᱵᱩᱫᱽᱫᱷᱤ ᱢᱮᱱᱟᱜᱼᱟ᱾ ᱪᱮᱠᱟᱛᱮ? ᱛᱚ ᱱᱟᱥᱮᱱᱟᱜ ᱯᱟᱨᱛᱩᱞ ᱵᱚᱱ, ᱱᱟᱥᱮᱱᱟᱜ ᱵᱚᱱ ᱧᱮᱞ ᱞᱮᱜᱮ ᱡᱮ ᱪᱮᱫ ᱠᱚ ᱥᱟᱢᱟᱱ, ᱚᱠᱚᱭ ᱚᱠᱚᱭ ᱠᱚ ᱵᱮᱱᱟᱣ ᱠᱟᱫᱟ, ᱩᱱᱠᱩ ᱫᱚ ᱠᱟᱨᱮᱱ ᱠᱚ ᱛᱟᱦᱮᱸ ᱠᱟᱱᱟ᱾ ᱱᱚᱰᱮ ᱤᱧ ᱴᱷᱮᱱ ᱢᱤᱫᱴᱮᱱ ᱯᱚᱛᱚᱵ ᱢᱮᱱᱟᱜᱼᱟ, ᱚᱱᱟ ᱨᱮᱵᱚᱱ ᱧᱮᱞ ᱜᱚᱫᱟ᱾ ᱱᱚᱰᱮ ᱠᱚ ᱮᱢ ᱠᱟᱜᱼᱟ, ᱡᱟᱦᱟᱸ ᱫᱚ ᱵᱟᱭᱥᱟᱭᱠᱮᱞ, ᱡᱟᱦᱟᱸ ᱫᱚ ᱥᱟᱭᱠᱮᱞ, ᱚᱱᱟ ᱢᱮᱠᱢᱤᱞᱮᱱ ᱮ ᱵᱮᱱᱟᱣ ᱠᱟᱜᱼᱟ ᱥᱠᱚᱴᱞᱮᱱᱰ ᱨᱮᱱ᱾ ᱚᱱᱠᱟᱜᱮ ᱠᱚᱢᱯᱤᱭᱩᱴᱟᱨ, ᱪᱟᱨᱞᱥ ᱵᱮᱵᱮᱡᱽ, ᱵᱨᱤᱴᱮᱱ ᱨᱮᱱ᱾ ᱠᱟᱨᱵᱚᱱ ᱯᱮᱯᱟᱨ, ᱨᱟᱞᱯᱷ ᱣᱮᱡᱽᱣᱩᱰ, ᱤᱝᱞᱮᱱᱰ ᱨᱮᱱ᱾ ᱚᱱᱠᱟᱜᱮ ᱟᱹᱰᱤ ᱟᱭᱢᱟ ᱱᱚᱰᱮ ᱢᱮᱱᱟᱜᱼᱟ᱾ ᱚᱱᱠᱟᱜᱮ ᱟᱵᱚ ᱵᱚᱱ ᱧᱮᱞ ᱞᱮᱠᱷᱟᱱ ᱠᱟᱨ, ᱵᱟᱥᱯ ᱣᱟᱞᱟ ᱠᱟᱨ, ᱱᱤᱠᱳᱞᱟᱥ ᱠᱩᱜᱱᱟᱴ, ᱯᱷᱨᱟᱱᱥ ᱨᱮᱱ᱾ ᱚᱱᱠᱟᱜᱮ ᱠᱟᱨᱵᱳᱨᱮᱴᱟᱨ, ᱱᱚᱣᱟ ᱡᱤ ᱰᱮᱢᱞᱟᱨ, ᱡᱟᱨᱢᱟᱱᱤ ᱨᱮᱱ᱾ ᱚᱱᱠᱟᱜᱮ ᱰᱟᱭᱱᱮᱢᱳ, ᱢᱟᱭᱠᱮᱞ ᱯᱷᱮᱨᱟᱰᱮ ᱵᱮᱱᱟᱣ ᱠᱟᱜᱼᱟ, ᱱᱩᱭ ᱤᱝᱞᱮᱱᱰ ᱨᱮᱱ᱾ ᱚᱱᱠᱟᱜᱮ ᱰᱤᱥᱤ ᱢᱳᱴᱚᱨ, ᱡᱮᱱᱳᱵᱮ ᱜᱨᱟᱢᱮ, ᱱᱩᱭ ᱵᱮᱞᱡᱤᱭᱟᱢ ᱨᱮᱱ᱾ ᱚᱱᱠᱟᱜᱮ ᱜᱨᱟᱢᱳᱯᱷᱳᱱ, ᱛᱷᱚᱢᱟᱥ ᱟᱞᱣᱟ ᱮᱰᱤᱥᱚᱱ, USA ᱨᱮᱱ, ᱟᱢᱮᱨᱤᱠᱟ ᱨᱮᱱ ᱮ ᱛᱟᱦᱮᱸ ᱠᱟᱱᱟ᱾ ᱚᱱᱠᱟᱜᱮ ᱞᱟᱣᱩᱰ ᱥᱯᱤᱠᱟᱨ, ᱡᱟᱦᱟᱸᱛᱮ ᱟᱵᱚ ᱟᱹᱰᱤ ᱥᱟᱺᱜᱤᱧ ᱥᱟᱺᱜᱤᱧ ᱨᱚᱲ ᱵᱚᱱ ᱟᱸᱡᱚᱢ ᱦᱚᱪᱚᱭᱮᱫ ᱠᱚᱣᱟ, ᱦᱚᱨᱮᱥ ᱥᱚᱨᱴ, ᱩᱱᱤ ᱦᱚᱸ ᱵᱨᱤᱴᱮᱱ ᱨᱮᱱ ᱮ ᱛᱟᱦᱮᱸ ᱠᱟᱱᱟ᱾ ᱚᱱᱠᱟᱜᱮ ᱱᱟᱭᱞᱚᱱ, ᱱᱟᱭᱞᱚᱱ ᱨᱮᱱᱟᱜ ᱟᱹᱰᱤ ᱜᱟᱱ ᱥᱟᱢᱟᱱ ᱱᱤᱛ ᱵᱮᱱᱟᱜ ᱠᱟᱱᱟ, ᱰᱚᱠᱴᱚᱨ ᱣᱟᱞᱮᱥ ᱠᱮᱨᱤᱭᱟᱨᱥ, ᱟᱢᱮᱨᱤᱠᱟ ᱨᱮᱱ ᱮ ᱛᱟᱦᱮᱸ ᱠᱟᱱᱟ᱾ ᱚᱱᱠᱟᱜᱮ ᱟᱹᱰᱤ ᱜᱟᱱ ᱱᱚᱰᱮ ᱞᱤᱥᱴ ᱢᱮᱱᱟᱜᱼᱟ, ᱡᱟᱦᱟᱸ ᱫᱚ ᱴᱨᱟᱱᱡᱤᱥᱴᱟᱨ, ᱡᱚᱱ ᱵᱟᱨᱰᱤᱱ, ᱱᱩᱭ ᱦᱚᱸ ᱵᱟᱦᱨᱮ ᱨᱮᱱ ᱮ ᱛᱟᱦᱮᱸ ᱠᱟᱱᱟ᱾ ᱚᱱᱠᱟᱜᱮ ᱴᱨᱟᱱᱥᱯᱷᱟᱨᱢᱟᱨ, ᱡᱟᱦᱟᱸ ᱴᱨᱟᱱᱥᱯᱷᱟᱨᱢᱟᱨ ᱟᱵᱚ ᱵᱤᱡᱽᱞᱤ ᱴᱨᱟᱱᱥᱯᱷᱟᱨᱢᱟᱨ, ᱢᱟᱭᱠᱮᱞ ᱯᱷᱮᱨᱟᱰᱮ ᱵᱮᱱᱟᱣ ᱞᱮᱫᱼᱟ ᱵᱨᱤᱴᱮᱱ ᱨᱮ᱾ ᱚᱱᱠᱟᱜᱮ ᱦᱮᱞᱤᱠᱚᱯᱴᱟᱨ, ᱡᱟᱦᱟᱸᱛᱮ ᱱᱤᱛ ᱵᱚ ᱩᱰᱟᱹᱜ ᱠᱟᱱᱟ, ᱚᱱᱟ ᱦᱚᱸ ᱞᱟᱣᱩᱱ ᱣᱟᱭ ᱟᱨ ᱵᱤᱭᱮᱱᱣᱮᱱᱩ, ᱯᱷᱨᱟᱱᱥ, ᱯᱨᱟᱨᱩᱯ ᱠᱤᱱ ᱵᱮᱱᱟᱣ ᱞᱮᱫᱼᱟ, ᱚᱱᱟ ᱨᱮᱱᱟᱜ ᱢᱚᱰᱮᱞ ᱯᱷᱨᱟᱱᱥ ᱨᱮᱱ ᱠᱤᱱ ᱛᱟᱦᱮᱸ ᱠᱟᱱᱟ᱾ ᱚᱱᱠᱟᱜᱮ ᱢᱮᱥᱤᱱ ᱜᱟᱱ, ᱡᱟᱦᱟᱸ ᱞᱟᱹᱲᱦᱟᱹᱭ ᱨᱮᱵᱚᱱ ᱵᱮᱵᱚᱦᱟᱨ ᱛᱟᱦᱮᱱᱟ, ᱥᱟᱨ ᱡᱮᱢᱥ ᱯᱟᱠᱟᱞ᱾ ᱚᱱᱠᱟᱜᱮ ᱟᱹᱰᱤᱜᱟᱱ ᱱᱚᱰᱮ ᱞᱤᱥᱴ ᱢᱮᱱᱟᱜᱼᱟ᱾ ᱨᱮᱯᱷᱨᱤᱡᱟᱨᱮᱴᱟᱨ, ᱦᱮᱨᱤᱥᱚᱱ ᱟᱨ ᱴᱤᱱᱤᱝ, USA ᱨᱮᱱ ᱠᱤᱱ ᱛᱟᱦᱮᱸ ᱠᱟᱱᱟ ᱱᱩᱠᱤᱱ ᱦᱚᱸ᱾ ᱡᱟᱦᱟᱸ ᱨᱟᱵᱟᱨ ᱴᱟᱭᱟᱨ, ᱛᱷᱚᱢᱟᱥ ᱦᱚᱱᱠᱚᱠ, ᱵᱨᱤᱴᱮᱱ ᱨᱮᱱ᱾ ᱚᱱᱠᱟᱜᱮ ᱱᱚᱰᱮ ᱢᱟᱭᱠᱨᱳᱢᱤᱴᱟᱨ, ᱣᱤᱞᱤᱭᱟᱢ ᱠᱳᱡᱤᱱ, ᱱᱩᱭ ᱦᱚᱸ ᱵᱨᱤᱴᱮᱱ ᱨᱮᱱ᱾ ᱚᱱᱠᱟᱜᱮ ᱥᱠᱩᱴᱟᱨ, ᱡᱟᱦᱟᱸ ᱴᱷᱮᱱ ᱵᱚᱱ ᱫᱮᱡᱚᱜ ᱠᱟᱱᱟ, ᱡᱤ ᱵᱨᱟᱰᱥᱟ, ᱵᱨᱤᱴᱮᱱ ᱨᱮᱱ᱾ ᱨᱤᱵᱷᱚᱞᱵᱷᱟᱨ, ᱥᱮᱢᱩଏᱞ ᱠᱳᱞᱴ, USA ᱨᱮᱱ᱾ ᱛᱚ ᱱᱚᱰᱮ ᱵᱚᱱ ᱧᱮᱞ ᱫᱟᱲᱮᱭᱟᱜᱼᱟ, ᱡᱟᱦᱟᱸ ᱢᱚᱴᱚᱨ ᱥᱟᱭᱠᱮᱞ, ᱡᱤ ᱰᱮᱢᱞᱟᱨ, ᱡᱟᱨᱢᱟᱱᱤ ᱨᱮᱱ᱾ ᱱᱚᱰᱮ ᱵᱚᱱ ᱧᱮᱞ ᱫᱟᱲᱮᱭᱟᱜᱼᱟ ᱡᱮ ᱡᱟᱦᱟᱸ ᱛᱤᱱᱟᱹᱜ ᱜᱮ ᱴᱮᱠᱱᱤᱠᱟᱞ ᱥᱟᱢᱟᱱ ᱢᱮᱱᱟᱜᱼᱟ, ᱡᱚᱛᱚ ᱜᱮ ᱵᱟᱦᱨᱮ ᱨᱮᱱ ᱠᱚ ᱵᱮᱱᱟᱣ ᱠᱟᱜᱼᱟ᱾ ᱢᱟᱱᱮ ᱟᱵᱚ ᱵᱚᱱ ᱧᱮᱞ ᱫᱟᱲᱮᱭᱟᱜᱼᱟ ᱡᱮ ᱟᱵᱚᱣᱟᱜ ᱵᱩᱫᱽᱫᱷᱤ ᱠᱷᱚᱱ ᱫᱚ ᱩᱱᱠᱩᱣᱟᱜ ᱵᱩᱫᱽᱫᱷᱤ ᱰᱷᱮᱨ ᱢᱮᱱᱟᱜᱼᱟ᱾ ᱛᱚ ᱪᱤᱠᱟᱹᱛᱮ ᱩᱱᱠᱩᱣᱟᱜ ᱵᱩᱫᱽᱫᱷᱤ ᱰᱷᱮᱨ ᱮᱱᱟ? ᱩᱱᱠᱩ ᱢᱟᱛᱚ ᱥᱚᱨᱚᱥᱚᱛᱤ ᱵᱟᱠᱚ ᱯᱩᱡᱟᱹᱭᱟ᱾ ᱛᱚ ᱱᱚᱣᱟᱛᱮ ᱯᱩᱨᱟᱹᱯᱩᱨᱤ ᱵᱟᱰᱟᱭᱚᱜ ᱠᱟᱱᱟ ᱡᱮ ᱥᱚᱨᱚᱥᱚᱛᱤ ᱯᱩᱡᱟᱹ ᱛᱮᱫᱚ ᱜᱮᱭᱟᱱ ᱫᱚ ᱵᱟᱝ ᱦᱩᱭᱩᱜ ᱛᱟᱦᱮᱱᱟ, ᱵᱤᱪᱠᱚᱢ ᱠᱩᱨᱩᱢᱩᱴᱩ ᱞᱮᱠᱷᱟᱱ ᱜᱮ ᱜᱮᱭᱟᱱ ᱦᱩᱭᱩᱜ ᱛᱟᱦᱮᱱᱟ᱾ ᱟᱨ ᱛᱮᱥᱟᱨ ᱠᱟᱛᱷᱟ ᱫᱚ ᱱᱚᱣᱟ ᱡᱮ ᱡᱟᱦᱟᱸ ᱛᱤᱱᱟᱹᱜ ᱜᱮ ᱠᱷᱨᱤᱥᱪᱟᱱ ᱢᱮᱱᱟᱜ ᱠᱚᱣᱟ ᱟᱨ ᱢᱩᱥᱞᱟᱹ ᱢᱮᱱᱟᱜ ᱠᱚᱣᱟ ᱟᱨ ᱵᱳᱫᱷ ᱡᱮᱱ ᱢᱮᱱᱟᱜ ᱠᱚᱣᱟ, ᱩᱱᱠᱩ ᱠᱚᱦᱚᱸ ᱥᱚᱨᱚᱥᱚᱛᱤ ᱵᱟᱠᱚ ᱯᱩᱡᱟᱹᱭ ᱛᱟᱦᱮᱱᱟ᱾ ᱢᱮᱱᱠᱷᱟᱱ ᱮᱱᱛᱮ ᱨᱮᱦᱚᱸ ᱩᱱᱠᱩ ᱟᱵᱚ ᱠᱷᱚᱱ ᱟᱹᱰᱤ ᱡᱟᱹᱥᱛᱤ ᱰᱚᱠᱴᱚᱨ, ᱤᱧᱡᱤᱱᱤᱭᱟᱨ, ᱣᱟᱹᱠᱤᱞ ᱠᱚ ᱢᱮᱱᱟᱜ ᱠᱚᱣᱟ ᱥᱮ ᱥᱮᱬᱟ ᱥᱮᱬᱟ ᱯᱚᱫᱽ ᱨᱮ ᱢᱮᱱᱟᱜ ᱠᱚᱣᱟ᱾ ᱪᱤᱠᱟᱹᱛᱮ ᱢᱮᱱᱟᱜ ᱠᱚᱣᱟ? ᱪᱮᱫᱟᱜ ᱥᱮ ᱥᱚᱨᱚᱥᱚᱛᱤ ᱯᱩᱡᱟᱹ ᱛᱮᱫᱚ ᱜᱮᱭᱟᱱ ᱫᱚ ᱵᱟᱝ ᱦᱩᱭᱩᱜ ᱛᱟᱦᱮᱱᱟ, ᱠᱩᱨᱩᱢᱩᱴᱩ ᱞᱮᱠᱷᱟᱱ ᱜᱮ ᱦᱩᱭᱩᱜ ᱛᱟᱦᱮᱱᱟ᱾ ᱛᱚ ᱚᱱᱟ ᱤᱭᱟᱹᱛᱮ ᱡᱟᱦᱟᱸ ᱛᱤᱱᱟᱹᱜ ᱜᱮ ᱟᱵᱚᱨᱮᱱ ᱥᱟᱱᱛᱟᱞ ᱵᱚᱭᱦᱟ ᱠᱚ, ᱟᱹᱫᱤᱵᱟᱹᱥᱤ ᱵᱚᱭᱦᱟ ᱠᱚᱧ ᱢᱮᱛᱟ ᱯᱮᱭᱟ ᱡᱮ ᱱᱚᱣᱟ ᱥᱚᱨᱚᱥᱚᱛᱤ ᱯᱩᱡᱟᱹ ᱠᱚᱫᱚ ᱟᱞᱚᱯᱮ ᱯᱩᱡᱟᱹᱭ ᱛᱟᱵᱚᱱᱟ᱾ ᱪᱮᱫᱟᱜ ᱥᱮ ᱱᱚᱣᱟ ᱯᱩᱡᱟᱹ ᱞᱮᱠᱷᱟᱱ ᱟᱵᱚᱣᱟᱜ ᱴᱟᱭᱤᱢ ᱠᱚᱦᱚᱸ ᱵᱮᱨᱵᱟᱫᱚᱜ ᱠᱟᱱᱟ, ᱟᱨ ᱮᱱᱠᱟ ᱦᱚᱸ ᱟᱵᱚᱣᱟᱜ ᱟᱹᱰᱤᱜᱟᱱ ᱯᱚᱨᱚᱵᱽ ᱠᱚ ᱢᱮᱱᱟᱜᱼᱟ ᱡᱟᱦᱟᱸ ᱞᱟᱹᱜᱤᱫ ᱛᱮ ᱟᱵᱚ ᱯᱚᱭᱥᱟ ᱵᱟᱵᱚᱱ ᱠᱩᱲᱟᱹᱣ ᱫᱟᱲᱮᱭᱟᱜ ᱠᱟᱱᱟ᱾ ᱟᱨ ᱱᱚᱝᱠᱟ ᱠᱷᱟᱱ ᱫᱚ ᱟᱹᱰᱤᱜᱟᱱ ᱦᱚᱲ ᱯᱮ ᱢᱮᱱᱟ, ᱛᱚ ᱟᱵᱚᱣᱟᱜ ᱫᱚ ᱪᱮᱫᱟᱜ ᱵᱚᱱ ᱢᱟᱱᱟᱣᱟ? ᱟᱵᱚᱣᱟᱜ ᱫᱚ ᱱᱚᱣᱟ ᱠᱷᱟᱹᱛᱤᱨ ᱛᱮᱵᱚᱱ ᱢᱟᱱᱟᱣᱟ, ᱪᱮᱫᱟᱜ ᱥᱮ ᱚᱱᱟ ᱛᱮᱫᱚ ᱟᱵᱚᱣᱟᱜ ᱟᱹᱨᱤᱪᱟᱹᱞᱤ ᱵᱟᱧᱪᱟᱣ ᱛᱟᱦᱮᱱ ᱠᱟᱱᱟ᱾ ᱟᱨ ᱟᱹᱨᱤᱪᱟᱹᱞᱤ ᱵᱟᱧᱪᱟᱣ ᱛᱟᱦᱮᱸ ᱞᱮᱱᱠᱷᱟᱱ ᱟᱵᱚᱣᱟᱜ ᱩᱯᱨᱩᱢ ᱦᱚᱸ ᱵᱟᱧᱪᱟᱣ ᱛᱟᱦᱮᱱᱟ᱾ ᱟᱨ ᱥᱚᱨᱚᱥᱚᱛᱤ ᱯᱩᱡᱟᱹ ᱛᱮᱫᱚ ᱟᱢᱟᱜ ᱟᱹᱨᱤᱪᱟᱹᱞᱤ ᱫᱚ ᱵᱟᱝ ᱵᱟᱧᱪᱟᱣᱚᱜ ᱠᱟᱱᱟ, ᱵᱤᱪ ᱠᱚᱢ ᱟᱢᱟᱜ ᱴᱟᱠᱟ ᱠᱟᱹᱣᱰᱤ ᱠᱷᱚᱨᱚᱪᱚᱜ ᱠᱟᱱᱟ ᱟᱨ ᱟᱢ ᱦᱤᱱᱫᱩ ᱫᱷᱚᱨᱚᱢ ᱨᱮᱱ ᱥᱮ ᱮᱴᱟᱜ ᱫᱷᱚᱨᱚᱢ ᱨᱮᱱᱮᱢ ᱞᱮᱠᱷᱟᱜ ᱠᱟᱱᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ? ᱡᱩᱫᱤ ᱵᱮᱥ ᱯᱮ ᱵᱩᱡᱷᱟᱹᱣ ᱠᱮᱫᱟ ᱛᱚ ᱥᱮᱭᱟᱨ ᱛᱟᱵᱚᱱ ᱯᱮ, ᱟᱨ ᱟᱯᱮ ᱦᱚᱸ ᱟᱹᱛᱩ ᱠᱚᱨᱮ ᱥᱮ ᱵᱟᱡᱟᱨ ᱠᱚᱨᱮ ᱡᱟᱦᱟᱸ ᱨᱮᱜᱮ ᱢᱮᱱᱟᱜ ᱯᱮᱭᱟ ᱚᱸᱰᱮ ᱦᱚᱲ ᱠᱚ ᱵᱩᱡᱷᱟᱹᱣ ᱠᱚ ᱛᱟᱵᱚᱱ ᱯᱮ᱾ ᱢᱟ ᱥᱟᱱᱟᱢ ᱠᱚ ᱢᱩᱪᱟᱹᱫ ᱡᱚᱦᱟᱨ᱾